ᱦᱟᱭ ᱜᱟᱛᱮ ᱠᱚ, ᱛᱮᱦᱮᱧ ᱫᱚ ᱱᱚᱜᱼᱚᱭ ᱯᱮ ᱧᱮᱞ ᱮᱫᱟ, ᱱᱚᱜᱼᱚᱭ ᱟᱱᱟᱨᱚᱥ ᱵᱤᱞᱤ ᱟᱠᱟᱱ ᱛᱟᱞᱮᱭᱟ᱾ ᱱᱚᱜᱼᱚᱭ ᱢᱤᱫᱴᱟᱝ ᱟᱱᱟᱨᱚᱥ, ᱱᱚᱜᱼᱚᱭ ᱢᱤᱫᱴᱟᱝ ᱟᱱᱟᱨᱚᱥ, ᱟᱨ ᱱᱚᱜᱼᱚ ᱱᱚᱝᱠᱟᱛᱮ ᱟᱱᱟᱨᱚᱥ ᱨᱚᱦᱚᱭ ᱠᱚ ᱢᱮᱱᱟᱜᱼᱟ᱾ ᱱᱚᱜᱼᱚᱭ ᱢᱤᱫᱴᱟᱝ ᱟᱱᱟᱨᱚᱥ ᱵᱤᱞᱤ ᱟᱠᱟᱱ ᱛᱟᱞᱮᱭᱟ᱾ ᱟᱫᱚ ᱱᱚᱣᱟ ᱜᱮ ᱠᱟᱹᱴᱤᱡ ᱞᱮ ᱜᱚᱫᱟ᱾ ᱟᱫᱚ ᱢᱟ ᱵᱟᱹᱦᱩ ᱠᱩᱲᱤ ᱜᱤᱫᱽᱨᱟᱹ ᱜᱚᱫ ᱨᱮᱜᱮ ᱢᱟᱭᱟ ᱜᱚᱫ ᱢᱮ᱾ ᱚᱱᱟ ᱜᱮ ᱢᱟᱜᱽ ᱢᱮ᱾ ᱧᱮᱞ ᱢᱮ, ᱦᱟᱱᱟ ᱮᱴᱟᱜ ᱰᱟᱹᱨ ᱟᱞᱚ ᱱᱚᱥᱴᱚᱜ ᱢᱟ᱾ ᱢᱟ ᱥᱟᱵ ᱢᱮᱥᱮ᱾ ᱟᱢ ᱡᱟᱦᱟᱸ ᱨᱮᱜᱮᱢ ᱜᱚᱫ ᱞᱮᱫ, ᱡᱷᱚᱛᱚ ᱰᱟᱹᱨ ᱜᱮ ᱜᱚᱫ ᱞᱮᱫ᱾ ᱪᱤᱞᱤ, ᱪᱤᱞᱤ? ᱰᱩᱞᱩᱰᱩᱝ᱾ ᱩᱱᱠᱩ ᱵᱤᱧ? ᱦᱮᱸ, ᱰᱩᱞᱩᱰᱩᱝ᱾ ᱟᱪᱪᱷᱟ᱾ ᱢᱟ, ᱚᱱᱟ ᱨᱚᱪᱚᱫ ᱢᱮ ᱟᱨᱠᱤ, ᱡᱟᱛᱮ ᱟᱞᱚ ᱱᱚᱥᱴᱚᱜ ᱢᱟ ᱟᱨᱠᱤ᱾ ᱱᱚᱣᱟ ᱠᱚ ᱡᱷᱚᱛᱚ ᱱᱚᱰᱮ ᱢᱟᱜ ᱦᱩᱭᱩᱜ ᱛᱟᱢᱟ ᱥᱮ ᱟᱢ ᱫᱚ? ᱵᱟᱝ, ᱚᱱᱟ ᱪᱮᱫ ᱮᱢ ᱱᱚᱥᱴᱚᱭᱟ? ᱢᱟ, ᱛᱟᱦᱞᱮ ᱚᱠᱟᱨᱮᱢ ᱢᱟᱜᱟ ᱟᱢ ᱫᱚ? ᱱᱚᱰᱮᱢ ᱢᱟᱜᱟ? ᱱᱚᱰᱮ ᱜᱮ ᱛᱟᱢ ᱫᱚ, ᱦᱚᱸᱜᱼᱚᱭ ᱯᱷᱟᱥᱴ ᱨᱮ᱾ ᱟᱨ ᱛᱚ, ᱚᱱᱟ ᱫᱚ ᱨᱚᱦᱚᱭ ᱜᱟᱱᱚᱜᱼᱟ ᱵᱟᱝ? ᱦᱮᱸ᱾ ᱟᱪᱪᱷᱟ, ᱚᱱᱠᱟ ᱥᱤᱥᱴᱮᱢ ᱫᱚ᱾ ᱵᱟᱡᱟᱜᱼᱟ, ᱧᱮᱞ ᱢᱮ᱾ ᱚᱱᱟ ᱠᱚᱫᱚ ᱟᱫᱚ ᱤᱭᱟᱹᱜᱼᱟ ᱦᱟᱱᱛᱮ᱾ ᱚᱱᱟ ᱠᱷᱚᱱᱟᱜ ᱚᱱᱟ ᱠᱚᱫᱚ ᱱᱚᱜᱼᱚᱭ ᱟᱱᱟᱨᱚᱥ ᱢᱤᱫᱴᱟᱝ ᱡᱚ ᱵᱤᱞᱤ ᱠᱟᱱ ᱛᱟᱞᱮᱭᱟ᱾ ᱟᱫᱚ ᱚᱱᱟ ᱜᱮᱞᱮ ᱤᱭᱟᱹᱭᱟ᱾ ᱱᱚᱜᱼᱚ ᱱᱚᱝᱠᱟ ᱟᱱᱟᱨᱚᱥ, ᱱᱚᱜᱼᱚᱭ ᱟᱱᱟᱨᱚᱥ ᱚᱱᱠᱟ ᱡᱚ ᱠᱟᱱ ᱛᱟᱞᱮᱭᱟ᱾ ᱟᱫᱚ ᱚᱱᱟ ᱜᱮ ᱛᱮᱦᱮᱧ ᱫᱚᱞᱮ ᱡᱚᱢᱟᱞᱮ ᱟᱫᱚ ᱦᱟᱸᱜ᱾ ᱚᱱᱠᱟ ᱜᱮ ᱦᱟᱸᱜ᱾ ᱱᱚᱝᱠᱟ ᱟᱱᱟᱨᱚᱥ ᱡᱚ ᱠᱟᱱ ᱛᱟᱞᱮᱭᱟ ᱦᱟᱸᱜ᱾ ᱚᱱᱟ ᱠᱚ ᱫᱟᱨᱮ ᱠᱚ ᱨᱚᱦᱚᱭ ᱜᱟᱱᱚᱜᱼᱟ ᱛᱚ? ᱦᱳᱭ ᱛᱚ᱾ এটা কাটা ইয়ে তো হবে। কাটা দিতে হবে। এখানে আরেকটা হয়েছে। ছাড়ো, ছাড়ো না। ওই ইয়েটাকে, কেনোটাকে ছেড়ে দে। ওই কেনোটা ঘুরে বের করছে। ওটা ছেড়ে দাও, ওটা থেকে লাগানো হবে। ᱚᱱᱠᱟ ᱜᱟᱛᱮ ᱠᱚ, ᱱᱚᱝᱠᱟ ᱟᱱᱟᱨᱚᱥ ᱠᱚ ᱡᱚ ᱠᱟᱱ ᱛᱟᱞᱮᱭᱟ᱾ ᱱᱚᱜᱼᱚᱭ ᱢᱤᱫᱴᱟᱝ ᱪᱷᱟᱲᱟᱣ ᱠᱮᱫᱟ, ᱢᱤᱫᱴᱟᱝ ᱦᱟᱱᱟ ᱫᱷᱟᱨᱮ ᱢᱤᱫᱴᱟᱝ ᱵᱤᱞᱤ ᱠᱟᱱᱟ, ᱚᱱᱟ ᱚᱸᱰᱮ ᱧᱮᱞᱚᱜ ᱠᱟᱱᱟ, ᱢᱤᱫᱴᱟᱝ ᱵᱤᱞᱤ ᱠᱟᱱᱟ, ᱚᱸᱰᱮ ᱦᱚᱸᱞᱮ ᱪᱷᱟᱲᱟᱣ ᱟᱠᱟᱫ᱾ ᱴᱷᱤᱠ ᱜᱮᱭᱟ ᱜᱟᱛᱮ ᱠᱚ, ᱢᱟ ᱛᱟᱦᱚᱞᱮ ᱟᱫᱚ ᱱᱤᱛᱚᱜ ᱫᱚ দেখতে পেল আধো? কিটা আনারস? এই তো দেখতে, দেখতে পাবে না। এটা তো, এটা। দেখতে পেয়েছি তো, এই যে দেখো, এই তো, এই তো আনারস, আমার একটা আনারস হয়েছে। এটা ছেড়ে দিল। থাক, ওটা থাক। ওই তো আর একটা আনারস, ওইটা বলছে, বিটি যেন বলছে, "দেখাও, দেখাও, তোমার বন্ধুদেরকে দেখাও।" এই যে দেখো, এই যে। ᱵᱟᱨᱭᱟ, ᱳᱭ ᱵᱟᱨᱭᱟ ᱡᱚᱞ ᱯᱚᱲছে᱾ ᱵᱟᱨᱭᱟ ᱟᱱᱟᱨᱚᱥ ᱵᱤᱞᱤ ᱠᱟᱱ ᱛᱟᱞᱮᱭᱟ, ᱜᱚᱫ ᱠᱮᱫᱟᱞᱮ ᱟᱨᱠᱤ᱾ ᱴᱷᱤᱠ ᱜᱮᱭᱟ ᱜᱟᱛᱮ ᱠᱚ, ᱢᱟ ᱛᱟᱦᱚᱞᱮ ᱪᱟᱠᱷᱟ ᱞᱮ ᱡᱚᱢᱟ, ᱡᱩᱫᱤ ᱞᱮ ᱩᱫᱩᱜ ᱫᱟᱲᱮᱭᱟᱯᱮ ᱠᱷᱟᱱ ᱦᱟᱸᱜ᱾ ᱟᱯᱮ ᱦᱚᱸ ᱡᱚᱢ ᱦᱤᱡᱩᱜ ᱯᱮ᱾ ᱴᱷᱤᱠ ᱜᱮᱭᱟ᱾